ᱛᱤ ᱨᱮᱭᱟᱜ ᱠᱟᱹᱴᱩᱵ ᱢᱟᱨᱟᱝ ᱵᱚ ᱩᱨᱩᱢ ᱞᱟᱹᱜᱤᱫ᱾ ᱱᱚᱣᱟ ᱨᱟᱭᱤᱴ ᱦᱮᱱᱰ ᱯᱟᱢ ᱠᱟᱱᱟ ᱱᱟᱦᱟᱜ, ᱡᱚᱡᱚᱢ ᱛᱤ ᱠᱟᱱᱟ᱾ ᱱᱚᱣᱟ ᱫᱚ ᱦᱩᱭᱱᱟ ᱠᱟᱹᱱᱤ ᱠᱟᱹᱴᱩᱵ, ᱥᱤᱵ ᱠᱟᱹᱴᱩᱵ, ᱵᱟᱝᱢᱟ pinky finger or little finger English ᱛᱮ᱾ ᱟᱨ ᱱᱚᱣᱟ ᱦᱩᱭᱱᱟ ᱰᱟᱹᱦᱲᱤ ᱠᱟᱹᱴᱩᱵ, ᱵᱟᱝᱢᱟ ᱢᱩᱫᱟᱹᱢ ᱵᱚ ᱦᱚᱨᱚᱜ, ᱢᱩᱫᱟᱹᱢ ᱠᱟᱹᱴᱩᱵ᱾ ᱦᱮᱸ, ᱤᱝᱞᱤᱥ ᱛᱮᱫᱚ ᱨᱤᱝ ᱯᱷᱤᱝᱜᱟᱨ᱾ ᱟᱨ ᱱᱚᱣᱟ ᱦᱩᱭᱱᱟ ᱢᱤᱰᱤᱞ ᱯᱷᱤᱝᱜᱟᱨ, ᱤᱝᱞᱤᱥ ᱛᱮ ᱵᱟᱝᱢᱟ ᱢᱩᱛᱩᱞ ᱠᱟᱹᱴᱩᱵ ᱵᱚ ᱢᱮᱛᱟᱜᱼᱟ᱾ ᱟᱨ ᱱᱚᱣᱟ ᱫᱚ ᱦᱩᱭᱱᱟ ᱩᱫᱩᱜ ᱠᱟᱹᱴᱩᱵ, ᱤᱱᱰᱮᱠᱥ ᱯᱷᱤᱝᱜᱟᱨ, ᱯᱚᱭᱮᱱᱴᱤᱝ ᱯᱷᱤᱝᱜᱟᱨ᱾ ᱟᱨ ᱱᱚᱣᱟ ᱦᱩᱭᱱᱟ ᱢᱚᱬᱮ ᱜᱚᱴᱟᱝ ᱠᱟᱹᱴᱩᱵ ᱱᱟᱦᱟᱜ᱾ ᱱᱚᱣᱟ ᱫᱚ ᱦᱩᱭᱱᱟ ᱮᱸᱜᱟ ᱠᱟᱹᱴᱩᱵ, ᱵᱟᱝᱢᱟ ᱦᱟᱲᱟᱢ ᱠᱟᱹᱴᱩᱵ, ᱛᱷᱚᱢ, ᱨᱟᱭᱤᱴ ᱦᱮᱱᱰ ᱛᱷᱚᱢ᱾ ᱱᱚᱰᱮ ᱚᱱᱟ ᱫᱚ ᱨᱤᱥᱟᱨᱪ ᱵᱮᱥᱤᱥ ᱛᱮ ᱱᱩᱠᱩ ᱪᱤᱠᱤ ᱫᱚᱧ ᱟᱹᱜᱩ ᱟᱠᱟᱫ ᱠᱚᱣᱟ᱾ ᱱᱚᱣᱟ ᱱᱟᱦᱟᱜ ᱛᱤ ᱠᱟᱹᱴᱩᱵ ᱛᱮᱫᱚ ᱚᱠᱚᱭ ᱚᱠᱟᱨᱮ ᱨᱤᱥᱟᱨᱪ ᱵᱮᱥ, ᱡᱮᱦᱮᱛᱩ ᱥᱯᱤᱨᱤᱪᱩᱣᱟᱞ ᱨᱤᱯᱨᱮᱡᱮᱱᱴᱮᱥᱚᱱ ᱦᱩᱭᱩᱜ ᱠᱟᱱᱟ ᱟᱵᱚᱣᱟᱜ ᱵᱚᱰᱤ ᱥᱤᱥᱴᱮᱢ ᱥᱟᱞᱟᱜ ᱱᱚᱣᱟ ᱵᱨᱮᱱ ᱥᱤᱥᱴᱮᱢ ᱟᱨ ᱯᱷᱤᱡᱤᱭᱳᱞᱚᱡᱤ ᱠᱟᱹᱢᱤ ᱠᱟᱱᱟᱭ᱾ ᱟᱨ ᱱᱚᱣᱟ ᱤᱭᱩᱱᱤᱵᱷᱟᱨᱥ ᱨᱮᱭᱟᱜ ᱡᱟᱦᱟᱸ ᱥᱤᱥᱴᱮᱢ, ᱢᱤᱫ ᱥᱤᱥᱴᱮᱢ ᱛᱮ ᱛᱟᱲᱟᱢᱮᱫᱼᱟᱭ, ᱚᱱᱟ ᱞᱮᱠᱟᱛᱤᱧ ᱟᱹᱜᱩ ᱟᱠᱟᱫ ᱠᱚᱣᱟ᱾ ᱱᱚᱜᱼᱚ ᱱᱚᱰᱮ ᱥᱤᱨᱤᱭᱟᱞ ᱟᱠᱟᱫ ᱠᱚᱣᱟᱹᱧ᱾ 1 ᱫᱚ ᱦᱩᱭᱱᱟᱭ ᱦᱟᱲᱟᱢ ᱠᱟᱹᱴᱩᱵ, ᱵᱟᱝᱢᱟ ᱮᱸᱜᱟ ᱠᱟᱹᱴᱩᱵ, 1᱾ 2 ᱫᱚ ᱦᱩᱭᱩᱜ ᱠᱟᱱᱟᱭ ᱱᱩᱭ ᱱᱟᱦᱟᱜ ᱨᱤᱝ ᱯᱷᱤᱝᱜᱟᱨ᱾ 3 ᱫᱚᱭ ᱦᱩᱭᱩᱜ ᱠᱟᱱᱟ ᱞᱤᱴᱤᱞ ᱯᱷᱤᱝᱜᱟᱨ ᱵᱟ ᱯᱤᱝᱠᱤ ᱯᱷᱤᱝᱜᱟᱨ᱾ 4 ᱫᱚ ᱦᱩᱭᱱᱟ ᱤᱱᱰᱮᱠᱥ ᱯᱷᱤᱝᱜᱟᱨ, ᱩᱫᱩᱜ ᱠᱟᱹᱴᱩᱵ᱾ 5 ᱫᱚ ᱦᱩᱭᱱᱟ ᱢᱤᱰᱤᱞ ᱯᱷᱤᱝᱜᱟᱨ, ᱵᱟᱝᱢᱟ ᱢᱩᱛᱩᱞ ᱠᱟᱹᱴᱩᱵ᱾ ᱱᱚᱣᱟ ᱟᱵᱚ ᱡᱩᱫᱤ ᱮᱰᱢᱤᱱᱤᱥᱴᱨᱮᱥᱚᱱ ᱥᱤᱥᱴᱮᱢ ᱛᱮᱵᱚ ᱥᱟᱵ ᱠᱚᱣᱟ, ᱱᱩᱠᱩ ᱦᱩᱭᱱᱟ ᱠᱚ ᱢᱚᱬᱮ ᱦᱚᱲ᱾ ᱟᱨ ᱱᱚᱣᱟ ᱫᱚ ᱟᱵᱚ ᱵᱚ ᱥᱟᱵ ᱫᱟᱲᱮᱭᱟᱜᱼᱟ ᱟᱹᱛᱩ ᱠᱷᱚᱱ ᱮᱦᱚᱵ ᱠᱟᱛᱮ ᱡᱤᱯᱤ, ᱡᱤᱯᱤ ᱠᱷᱚᱱ ᱵᱞᱚᱠ, ᱵᱞᱚᱠ ᱠᱷᱚᱱ ᱰᱤᱥᱴᱨᱤᱠᱴ, ᱰᱤᱥᱴᱨᱤᱠᱴ ᱠᱷᱚᱱ ᱥᱴᱮᱴ, ᱥᱴᱮᱴ ᱠᱷᱚᱱ ᱱᱮᱥᱚᱱ, ᱱᱮᱥᱚᱱ ᱠᱷᱚᱱ ᱤᱱᱴᱟᱨᱱᱮᱥᱚᱱᱟᱞ ᱵᱟ ᱫᱷᱟᱹᱨᱛᱤ, ᱵᱟᱝᱢᱟ ᱚᱣᱟᱝ ᱵᱟ ᱤᱭᱩᱱᱤᱵᱷᱟᱨᱥ, ᱦᱟᱱᱛᱮ ᱪᱮᱛᱟᱱ ᱥᱮᱫ ᱵᱚ ᱪᱟᱞᱟᱣ ᱫᱟᱲᱮᱭᱟᱜᱼᱟ᱾ ᱦᱮᱸ, ᱜᱨᱟᱣᱩᱱᱰ ᱞᱮᱵᱮᱞ ᱠᱷᱚᱱ ᱱᱚᱣᱟ ᱱᱟᱦᱟᱜ᱾ ᱛᱮᱬᱩ ᱟᱱᱴᱤ ᱠᱞᱚᱠ ᱣᱟᱭᱤᱡᱽ ᱡᱮᱦᱮᱛᱩ ᱟᱵᱚᱣᱟᱜ ᱛᱟᱲᱟᱢᱮᱜᱼᱟᱭ ᱥᱤᱥᱴᱮᱢ ᱛᱟᱵᱚ ᱟᱱᱴᱤ ᱠᱞᱚᱠ ᱣᱟᱭᱤᱡᱽ, 1 ᱨᱮ ᱢᱟᱹᱡᱷᱤ, ᱛᱟᱨᱯᱚᱨᱮ 2 ᱨᱮ ᱡᱚᱜᱽ ᱢᱟᱹᱡᱷᱤ, 3 ᱨᱮ ᱦᱩᱭᱱᱟ ᱜᱚᱰᱮᱛ, ᱯᱟᱨᱟᱱᱤᱠ, ᱱᱟᱭᱠᱮ᱾ ᱯᱷᱟᱥᱴ ᱫᱚ ᱦᱟᱲᱟᱢ ᱠᱟᱹᱴᱩᱵ ᱵᱟᱝᱢᱟ ᱮᱸᱜᱟ ᱠᱟᱹᱴᱩᱵ ᱫᱚᱭ ᱨᱤᱯᱨᱮᱡᱮᱱᱴ ᱮᱜᱼᱟ ᱢᱟᱹᱡᱷᱤ ᱠᱟᱱᱟᱭ᱾ ᱢᱟᱹᱡᱷᱤ ᱫᱚ ᱚᱠᱚᱭ? ᱟᱵᱚ ᱰᱮᱢᱳᱠᱨᱮᱥᱤ ᱥᱤᱥᱴᱮᱢ ᱵᱚ ᱧᱮᱞ ᱞᱮᱠᱷᱟᱱ ᱱᱤᱛᱚᱜᱟᱜ, ᱢᱟᱱᱮ ᱤᱱᱰᱤᱯᱮᱱᱰᱮᱱᱴ ᱤᱱᱰᱤᱭᱟ, ᱯᱷᱩᱨᱜᱟᱹᱞ ᱵᱷᱟᱨᱚᱛ ᱨᱮᱱᱟᱜ ᱞᱮᱠᱟᱛᱮ ᱠᱷᱟᱱ ᱫᱚ ᱱᱩᱭ ᱫᱚ ᱦᱩᱭᱩᱜ ᱠᱟᱱᱟ ᱢᱟᱹᱡᱷᱤ᱾ ᱢᱟᱹᱱ ᱡᱤᱣᱤ ᱠᱚᱭᱤᱡ ᱦᱚᱲᱜᱮ ᱢᱟᱹᱡᱷᱤ᱾ ମଣିଷ ହେଉଛି ସର୍ବଶ୍ରେଷ୍ଠ ପ୍ରାଣୀ। ᱚᱱᱟᱛᱮ ᱢᱟᱹᱱᱟᱱ ᱡᱤᱣᱤ ᱠᱟᱱᱟ ᱟᱵᱚ ᱫᱚ᱾ ᱪᱟᱸᱫᱚ ᱵᱚᱸᱜᱟᱭ ᱛᱷᱩᱢᱟᱫ ᱵᱚᱱᱟ, ᱢᱟᱹᱱᱢᱤ ᱨᱮᱵᱚ ᱡᱟᱱᱟᱢᱮᱱᱟ᱾ ᱵᱟᱝᱠᱷᱟᱱ ᱚᱱᱠᱟ ᱢᱟ ᱡᱤᱵᱽ ᱡᱤᱭᱟᱹᱞᱤ ᱟᱨᱦᱚᱸ ᱟᱹᱰᱤ ᱜᱟᱱ ᱜᱮ ᱢᱮᱱᱟᱜ ᱠᱚᱣᱟ᱾ ᱮᱱᱤᱢᱟᱞ ᱠᱤᱝᱰᱚᱢ ᱧᱮᱞ ᱞᱮᱠᱷᱟᱱ ᱫᱚ, ᱮᱱᱩ ᱦᱤᱭᱩᱢᱮᱱ ᱵᱤᱝ ᱫᱚ ᱦᱩᱭᱩᱜ ᱠᱟᱱᱟᱭ supreme creation of this universe᱾ ᱚᱱᱟᱛᱮ ᱢᱟᱹᱡᱷᱤ ᱦᱩᱭᱱᱟᱭ ᱱᱩᱭ ᱮᱸᱜᱟ ᱠᱟᱹᱴᱩᱵ᱾ ᱫᱚᱥᱟᱨ ᱫᱚᱭ ᱦᱩᱭᱱᱟ ᱱᱩᱭ ᱱᱟᱦᱟᱜ ᱨᱤᱯᱨᱮᱡᱮᱱᱴ ᱮᱜᱼᱟᱭ, ᱱᱩᱭ ᱫᱚ ᱦᱩᱭᱱᱟ ᱡᱚᱜᱽ ᱢᱟᱹᱡᱷᱤ ᱠᱟᱱᱟᱭ᱾ ᱚᱠᱚᱭ ᱢᱩᱫᱟᱹᱢ ᱠᱟᱹᱴᱩᱵ, ᱨᱤᱝ ᱯᱷᱤᱝᱜᱟᱨ ᱱᱟᱦᱟᱜ᱾ ᱛᱷᱟᱨᱰ ᱫᱚᱭ ᱦᱩᱭᱱᱟ ᱯᱟᱣᱟᱨ ᱟᱨ ᱯᱚᱡᱤᱥᱚᱱ ᱞᱮᱠᱟᱛᱮ ᱱᱚᱣᱟ ᱫᱚ ᱨᱤᱯᱨᱮᱡᱮᱱᱴ ᱮᱜᱼᱟ ᱠᱚ᱾ ᱟᱨ ᱛᱷᱟᱨᱰ ᱫᱚ ᱦᱩᱭᱱᱟ ᱜᱚᱰᱮᱛ ᱵᱟᱝᱢᱟ ᱡᱚᱜᱚ᱾ ᱦᱮᱸ, ᱩᱱᱤ ᱱᱟᱦᱟᱜ ᱡᱟᱦᱟᱸ ᱵᱚᱱ ᱢᱮᱛᱟᱭᱟ ᱡᱚᱜᱚ, ᱞᱤᱴᱟᱹ ᱜᱚᱰᱮᱛ᱾ ᱟᱨ ᱯᱟᱨᱟᱱᱤᱠ ᱫᱚ ᱦᱩᱭᱱᱟ 4, ᱡᱟᱦᱟᱱᱟᱜ ᱤᱱᱰᱮᱠᱥ ᱯᱷᱤᱝᱜᱟᱨ, ᱱᱩᱭ ᱫᱚ ᱯᱨᱟᱭᱤᱢ ᱢᱤᱱᱤᱥᱴᱟᱨ ᱥᱟᱞᱟᱜ ᱵᱟᱨᱟᱵᱟᱨᱤ᱾ ᱱᱩᱭ ᱯᱨᱟᱭᱤᱢ ᱢᱤᱱᱤᱥᱴᱟᱨ ᱱᱤᱛᱚᱜ ᱰᱮᱢᱳᱠᱨᱮᱥᱤ ᱥᱤᱥᱴᱮᱢ ᱨᱮ ᱡᱟᱦᱟᱸ ᱯᱟᱨᱞᱟᱢᱮᱱᱴᱟᱨᱤ ᱜᱚᱵᱷᱚᱨᱱᱢᱮᱱᱴ ᱥᱤᱥᱴᱮᱢ ᱛᱮᱫᱚ ᱱᱩᱭ ᱫᱚ ᱦᱩᱭᱱᱟ ᱯᱨᱟᱭᱤᱢ ᱢᱤᱱᱤᱥᱴᱟᱨ᱾ ᱯᱟᱨᱟᱱᱤᱠ ᱟᱵᱚ ᱫᱚ ᱟᱹᱛᱩ ᱫᱤᱥᱚᱢ ᱠᱷᱟᱱ ᱫᱚ ᱯᱟᱨᱟᱱᱤᱠ, ᱱᱚᱰᱮ ᱢᱟᱹᱡᱷᱤ ᱠᱷᱟᱱ ᱫᱚ ᱯᱨᱮᱥᱤᱰᱮᱱᱴ, ᱡᱚᱜᱽ ᱢᱟᱹᱡᱷᱤ ᱠᱷᱟᱱ ᱫᱚ ᱡᱟᱦᱟᱸᱭ ᱱᱟᱦᱟᱜ ᱵᱚ ᱵᱷᱟᱭᱤᱥ ᱯᱨᱮᱥᱤᱰᱮᱱᱴ, ᱩᱯᱚᱨᱟᱥᱴᱨᱚᱯᱚᱛᱤ, ᱡᱚᱜᱽ ᱢᱟᱹᱡᱷᱤ᱾ ᱱᱟᱭᱠᱮ ᱫᱚ ᱦᱩᱭᱩᱜ ᱠᱟᱱᱟᱭ ᱚᱠᱚᱭ? ᱱᱩᱭ 5᱾ ᱱᱩᱭ ᱫᱚ ᱦᱩᱭᱩᱜ ᱠᱟᱱᱟᱭ ᱱᱟᱭᱠᱮ᱾ ᱟᱵᱚ ᱡᱮ ᱥᱩᱯᱨᱤᱢ ᱠᱳᱨᱴ ᱱᱟᱦᱟᱜ ᱡᱟᱦᱟᱸᱭ ᱵᱚᱱ ᱢᱮᱛᱟᱭ ᱠᱟᱱᱟ, ᱡᱩᱰᱤᱥᱤᱭᱟᱨᱤ᱾ ᱡᱩᱫᱤ ᱰᱮᱢᱳᱠᱨᱮᱥᱤ ᱨᱮᱭᱟᱜ ᱪᱟᱨᱴᱤ ᱯᱤᱞᱟᱨ ᱥᱟᱞᱟᱜ ᱵᱚ ᱱᱩᱠᱩ ᱵᱚ ᱨᱤᱯᱨᱮᱡᱮᱱᱴ ᱠᱚᱣᱟ, ᱮᱰᱢᱤᱱᱤᱥᱴᱨᱮᱥᱚᱱ ᱥᱤᱥᱴᱮᱢ ᱛᱮ, ᱮᱱᱠᱷᱟᱱ ᱫᱚ ᱱᱩᱭ ᱦᱩᱭᱱᱟᱭ ᱯᱨᱮᱥᱤᱰᱮᱱᱴ᱾ ᱛᱟᱯᱚᱨᱮ ᱯᱨᱮᱥᱤᱰᱮᱱᱴ ᱟᱨ ᱞᱮᱡᱤᱥᱞᱮᱴᱤᱵᱷ, ᱱᱩᱠᱩ ᱫᱚᱠᱚ ᱦᱩᱭᱱᱟ ᱞᱮᱡᱤᱥᱞᱮᱴᱤᱵᱷ ᱨᱮᱠᱚ ᱪᱟᱞᱟᱜᱼᱟ᱾ ᱞᱮᱡᱤᱥᱞᱮᱴᱤᱵᱷ ᱱᱩᱭ ᱥᱟᱵᱮᱜᱼᱟᱭ ᱮᱸᱜᱟ ᱠᱟᱹᱴᱩᱵ, ᱮᱸᱜᱟ ᱠᱟᱹᱴᱩᱵ ᱞᱮᱡᱤᱥᱞᱮᱴᱤᱵᱷ᱾ ᱮᱠᱡᱤᱠᱤᱭᱩᱴᱤᱵᱷ, ᱮᱠᱡᱤᱠᱤᱭᱩᱴᱤᱵᱷ ᱱᱩᱠᱩ ᱵᱚ ᱤᱫᱤ ᱠᱚᱣᱟ, ᱤᱱᱰᱮᱠᱥ ᱯᱷᱤᱝᱜᱟᱨ᱾ ᱞᱮᱡᱤᱥᱞᱮᱴᱤᱵᱷ, ᱮᱠᱡᱤᱠᱤᱭᱩᱴᱤᱵᱷ, ᱱᱩᱭ ᱵᱮᱵᱚᱥᱛᱷᱟᱯᱤᱠᱟ, ᱠᱟᱨᱡᱚᱯᱟᱞᱤᱠᱟ, ᱵᱤᱭᱩᱨᱳᱠᱨᱮᱥᱤ᱾ ᱟᱨ ᱱᱩᱭ ᱡᱟᱦᱟᱸᱭ ᱜᱚᱰᱮᱛ ᱱᱟᱦᱟᱜ ᱵᱚ ᱢᱮᱛᱟᱭ ᱠᱟᱱᱟ, ᱱᱩᱭ ᱫᱚ ᱦᱩᱭᱱᱟ ᱢᱟᱥ ᱢᱤᱰᱤᱭᱟ᱾ ᱱᱤᱛᱚᱜ ᱱᱟᱦᱟᱜ ᱢᱤᱰᱤᱭᱟ ᱡᱟᱦᱟᱸᱭ ᱢᱮᱱᱟᱭ, ᱠᱷᱚᱵᱚᱨ ᱠᱟᱜᱚᱡᱽ, ᱱᱩᱭ ᱯᱤᱝᱠᱤ ᱯᱷᱤᱝᱜᱟᱨ, ᱵᱟᱝᱢᱟ ᱞᱮᱰᱤᱥ ᱯᱷᱤᱝᱜᱟᱨ, ᱥᱤᱵ ᱠᱟᱹᱴᱩᱵ᱾ ᱱᱩᱭ ᱦᱮᱱᱟᱭ ᱞᱮᱡᱤᱥᱞᱮᱴᱤᱵᱷ, ᱮᱠᱡᱤᱠᱤᱭᱩᱴᱤᱵᱷ, ᱟᱨ ᱱᱩᱠᱩ ᱦᱩᱭᱱᱟ ᱢᱟᱥ ᱢᱤᱰᱤᱭᱟ᱾ ᱟᱨ ᱱᱩᱭ ᱫᱚ ᱦᱩᱭᱱᱟ ᱡᱟᱦᱟᱸ ᱥᱩᱯᱨᱤᱢ ᱠᱳᱨᱴ, ᱢᱟᱡᱤᱥᱴᱨᱮᱴ, ᱡᱩᱰᱤᱥᱤᱭᱟᱨᱤ ᱥᱤᱥᱴᱮᱢ, ᱱᱟᱭᱠᱮ ᱱᱟᱦᱟᱜ ᱡᱟᱦᱟᱸᱭ ᱵᱚᱱ ᱢᱮᱛᱟᱭ ᱠᱟᱱᱟ᱾ ᱟᱨ ᱱᱤᱛᱚᱜ ᱡᱟᱦᱟᱸ ᱥᱳᱥᱟᱞ ᱢᱤᱰᱤᱭᱟ ᱯᱷᱤᱯᱛᱷ ᱠᱚᱞᱚᱢ ᱞᱮᱠᱟᱛᱮ ᱡᱩᱫᱤ ᱵᱚ ᱥᱟᱵᱮ, ᱮᱱᱠᱷᱟᱱ ᱫᱚ ᱱᱩᱭ ᱡᱟᱦᱟᱸᱭ ᱨᱤᱝ ᱯᱷᱤᱝᱜᱟᱨ᱾ ᱱᱚᱝᱠᱟᱛᱮ ᱴᱳᱴᱟᱞ ᱱᱚᱣᱟ ᱦᱩᱭᱱᱟ ᱮᱰᱢᱤᱱᱤᱥᱴᱨᱮᱥᱚᱱ ᱨᱮᱭᱟᱜ ᱥᱚᱨᱦᱚᱫ, ᱢᱟᱱᱮ ᱪᱳᱣᱦᱚᱫᱤ᱾ ᱢᱤᱫᱴᱟᱝ ᱟᱹᱛᱩ ᱠᱷᱚᱱ ᱫᱤᱥᱚᱢ ᱫᱷᱟᱹᱨᱛᱤ ᱵᱟᱝᱢᱟ ᱚᱣᱟᱝ ᱫᱷᱟᱹᱵᱤᱡ ᱟᱱᱴᱤ ᱠᱞᱚᱠᱣᱟᱭᱤᱡᱽ ᱛᱮ ᱱᱚᱣᱟ ᱛᱮᱜᱮ ᱥᱟᱥᱚᱱ ᱪᱟᱹᱞᱩᱜᱼᱟ᱾ ᱡᱮᱦᱮᱛᱩ ᱱᱚᱰᱮ ᱠᱚ ᱨᱤᱯᱨᱮᱡᱮᱱᱴᱮᱜᱼᱟ ᱠᱚ, ᱡᱩᱫᱤ ᱵᱚ ᱤᱭᱟᱹ ᱠᱚᱣᱟ, ᱮᱱᱠᱷᱟᱱ ᱥᱤᱵ ᱠᱟᱹᱴᱩᱵ ᱫᱚᱭ ᱨᱤᱯᱨᱮᱡᱮᱱᱴᱮᱜᱼᱟ ᱣᱟᱴᱚᱨ ᱵᱟᱝᱢᱟ ᱫᱟᱜ, ᱯᱟᱱᱤ ᱚᱯᱷ, ᱩᱲᱤᱭᱟᱹ ᱟᱨ ᱫᱮᱵᱽᱱᱟᱜᱚᱨᱤ ᱵᱟᱝᱢᱟ ᱦᱤᱱᱫᱤ ᱛᱮᱧ ᱞᱟᱹᱭ ᱟᱯᱮ ᱠᱟᱱᱟ᱾ ᱣᱟᱴᱚᱨ ᱫᱚ ᱤᱝᱞᱤᱥ ᱛᱮ, ᱫᱟᱜ ᱫᱚ ᱥᱟᱱᱛᱟᱲ᱾ ᱟᱨ ᱱᱩᱭ ᱫᱚᱭ ᱨᱤᱯᱨᱮᱡᱮᱱᱴᱮᱜᱼᱟ ᱱᱩᱭ ᱱᱟᱦᱟᱜ ᱥᱤᱵ ᱠᱟᱹᱴᱩᱵ᱾ ᱟᱨ ᱟᱨᱛᱷ ᱵᱟ ᱚᱛᱮᱛ, ᱟᱨᱛᱷ ᱚᱛᱮᱛ ᱵᱟᱝ ᱫᱷᱟᱹᱨᱛᱤ, ᱢᱟᱴᱤ, ᱦᱟᱥᱟ ᱱᱟᱦᱟᱜ ᱡᱟᱦᱟᱸ ᱠᱷᱤᱛᱤ, ᱯᱨᱤᱛᱷᱤᱵᱤ, ᱱᱚᱣᱟ ᱫᱚᱭ ᱨᱤᱯᱨᱮᱡᱮᱱᱴᱮᱜᱼᱟ ᱱᱩᱭ ᱯᱷᱤᱝᱜᱟᱨ, ᱨᱤᱝ ᱯᱷᱤᱝᱜᱟᱨ᱾ ᱟᱨ ᱱᱚᱰᱮ ᱦᱩᱭᱱᱟ ᱱᱩᱭ ᱡᱮ ᱱᱟᱭᱠᱮ ᱱᱟᱦᱟᱜ ᱡᱟᱦᱟᱸᱭ ᱵᱚᱱ ᱢᱮᱛᱟᱭ ᱠᱟᱱᱟ, ᱮᱰᱢᱤᱱᱤᱥᱴᱨᱮᱥᱚᱱ, ᱡᱩᱰᱤᱥᱤᱭᱟᱨᱤ ᱥᱤᱥᱴᱮᱢ, ᱦᱩᱭᱱᱟ ᱥᱠᱟᱭ, ᱵᱟᱝᱢᱟ ᱥᱮᱨᱢᱟ, ᱵᱭᱳᱢᱚ, ᱟᱠᱟᱥ ᱱᱟᱦᱟᱜ ᱵᱚᱱ ᱢᱮᱛᱟᱭ ᱠᱟᱱᱟ, ᱢᱤᱰᱤᱞ ᱯᱷᱤᱝᱜᱟᱨ᱾ ᱟᱨ ᱱᱚᱜᱼᱚ ᱱᱚᱣᱟ ᱤᱱᱰᱮᱠᱥ ᱯᱷᱤᱝᱜᱟᱨ ᱫᱚ ᱦᱩᱭᱩᱜ ᱠᱟᱱᱟᱭ ᱮᱭᱟᱨ, ᱵᱟᱭᱩᱢᱚᱱᱰᱚᱞ ᱡᱟᱦᱟᱱᱟᱜ ᱵᱚ ᱢᱮᱛᱟᱜ ᱠᱟᱱᱟ, ᱮᱭᱟᱨ, ᱦᱟᱣᱟ, ᱢᱚᱨᱩᱛᱚ, ᱯᱚᱵᱚᱱᱚ, ᱱᱩᱭ ᱫᱚ ᱦᱩᱭᱱᱟ ᱤᱱᱰᱮᱠᱥ ᱯᱷᱤᱝᱜᱟᱨ᱾ ᱟᱨ ᱱᱩᱭ ᱡᱟᱦᱟᱱᱟᱜ ᱛᱟᱦᱮᱸᱭᱮᱱᱟᱭ ᱛᱷᱚᱢ, ᱵᱨᱤᱫᱷᱟᱝᱜᱩᱥᱴᱷᱤ, ᱮᱸᱜᱟ ᱠᱟᱹᱴᱩᱵ ᱵᱟᱝᱢᱟ ᱦᱟᱲᱟᱢ ᱠᱟᱹᱴᱩᱵ ᱦᱚᱸᱵᱚ ᱢᱮᱛᱟᱭ ᱠᱟᱱᱟ᱾ ᱯᱷᱟᱭᱟᱨ ᱮ ᱨᱤᱯᱨᱮᱡᱮᱱᱴ ᱮᱜᱼᱟ, ᱵᱟᱝ ᱥᱮᱸᱜᱮᱞ, ᱛᱮᱡᱚ, ᱱᱤᱭᱟᱹ ᱚᱜᱽᱱᱤ, ᱟᱞᱳᱠ, ᱞᱟᱭᱤᱴ ᱱᱟᱦᱟᱜ ᱡᱟᱦᱟᱸ ᱵᱚ ᱢᱮᱛᱟᱜ ᱠᱟᱱᱟ᱾ ᱚᱱᱠᱟᱛᱮ ᱱᱩᱠᱩ ᱪᱤᱠᱤ, ᱚᱞ ᱪᱤᱠᱤ ᱱᱚᱰᱮ ᱟᱹᱜᱩ ᱞᱮᱠᱚ ᱠᱷᱟᱱ ᱫᱚ, ᱱᱩᱭ ᱯᱷᱟᱥᱴ ᱮᱠ ᱨᱮ ᱡᱟᱦᱟᱸᱭ ᱛᱟᱦᱮᱱᱟ, ᱮᱸᱜᱟ ᱠᱟᱹᱴᱩᱵ, ᱱᱩᱭ ᱫᱚ ᱨᱟᱦᱟ ᱟᱲᱟᱝ ᱚᱞᱮ ᱨᱤᱯᱨᱮᱡᱮᱱᱴ ᱠᱚᱣᱟ᱾ ᱚ, ᱟ, ᱤ, ᱩ, ᱮ, ᱳ᱾ ᱱᱩᱭ ᱨᱤᱯᱨᱮᱡᱮᱱᱴ ᱠᱚᱣᱟᱭ ᱨᱟᱦᱟ ᱟᱲᱟᱝ ᱚᱞ᱾ ᱡᱟᱛᱮ ᱱᱚᱰᱮ ᱨᱟᱲᱟᱝ ᱟᱲᱟᱝ ᱚᱞᱮ ᱨᱤᱯᱨᱮᱡᱮᱱᱴ ᱠᱚᱣᱟ ᱤᱱᱰᱮᱠᱥ ᱯᱷᱤᱝᱜᱟᱨ᱾ ᱚᱱᱠᱟᱜᱮ ᱢᱤᱰᱤᱞ ᱯᱷᱤᱝᱜᱟᱨ ᱮ ᱨᱤᱯᱨᱮᱡᱮᱱᱴ ᱠᱚᱣᱟ ᱚᱠᱚᱭ? ᱡᱮᱛᱞᱮᱫ ᱠᱮᱪᱮᱫ ᱟᱲᱟᱝ ᱚᱞ᱾ ᱚᱞ, ᱟᱣ, ᱤᱨ, ᱩᱭ, ᱮᱲ, ᱩ᱾ ᱱᱩᱠᱩᱭ ᱨᱤᱯᱨᱮᱡᱮᱱᱴ ᱠᱚᱣᱟ᱾ ᱚᱱᱠᱟ ᱨᱤᱝ ᱯᱷᱤᱝᱜᱟᱨ ᱮ ᱨᱤᱯᱨᱮᱡᱮᱱᱴ ᱠᱚᱣᱟ ᱚᱠᱚᱭ? ᱯᱟᱨᱦᱟᱲ ᱠᱮᱪᱮᱫ ᱟᱲᱟᱝ ᱚᱞ ᱠᱚ ᱡᱟᱦᱟᱸ ᱢᱮᱱᱟᱜ ᱠᱚᱣᱟ, ᱚᱛ, ᱟᱜ, ᱤᱥ, ᱟᱠ, ᱤᱥ, ᱩᱪ, ᱮᱯ, ᱩᱴ, ᱱᱩᱠᱩ᱾ ᱚᱱᱠᱟᱜᱮ ᱱᱩᱠᱩ ᱛᱟᱹᱯᱩᱜ ᱠᱮᱪᱮᱫ ᱟᱲᱟᱝ ᱚᱞ ᱫᱚ ᱞᱤᱴᱤᱞ ᱯᱷᱤᱝᱜᱟᱨ ᱱᱟᱦᱟᱜ᱾ ᱚᱱᱟᱛᱮ 1, 2, 3, 4, 5, ᱱᱚᱣᱟ ᱟᱡᱟᱜ ᱥᱤᱥᱴᱮᱢ ᱫᱚ ᱦᱩᱭᱱᱟ ᱱᱚᱝᱠᱟᱛᱮ ᱟᱹᱪᱩᱨᱚᱜᱼᱟ᱾ 1 ᱯᱚᱨᱮ 2, ᱛᱟᱨᱯᱚᱨᱮ 3, ᱛᱟᱨᱯᱚᱨᱮ 4, ᱛᱟᱨᱯᱚᱨᱮ 5, ᱢᱟᱱᱮ ᱟᱱᱴᱤ ᱠᱞᱚᱠᱣᱟᱭᱤᱡᱽ᱾ ᱱᱚᱜᱼᱚ ᱱᱚᱣᱟ ᱟᱱᱴᱤ ᱠᱞᱚᱠᱣᱟᱭᱤᱡᱽ ᱡᱟᱦᱟᱸ, ᱱᱚᱣᱟ ᱞᱮᱠᱟᱛᱮ ᱢᱟᱲᱟᱝ ᱦᱤᱡᱩᱜᱼᱟ ᱨᱟᱦᱟ ᱟᱲᱟᱝ ᱚᱞ, ᱥᱮᱠᱮᱱᱰ ᱨᱮ ᱦᱤᱡᱩᱜᱼᱟ ᱯᱟᱨᱦᱟᱲ ᱠᱮᱪᱮᱫ ᱟᱲᱟᱝ ᱚᱞ, ᱛᱟᱨᱯᱚᱨᱮ ᱨᱟᱲᱟᱝ ᱟᱲᱟᱝ ᱚᱞ, ᱵᱟᱝᱟ,